ᱟᱪᱪᱷᱟ, ᱡᱚᱦᱟᱨ ᱜᱮ᱾ ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱯᱮᱭᱟ᱾ ᱱᱚᱰᱮ ᱦᱟᱸᱜ ᱫᱤᱞᱞᱤ ᱡᱚᱱᱛᱚᱨ ᱢᱚᱱᱛᱚᱨ ᱠᱷᱚᱱᱟᱜ ᱱᱚᱰᱮ ᱯᱮ ᱧᱮᱞᱮᱫ ᱠᱚᱣᱟ ᱟᱵᱚ ᱥᱟᱱᱛᱟᱲ ᱠᱚ ᱱᱚᱰᱮ ᱦᱟᱸᱜ ᱠᱚ ᱮᱱᱮᱡ ᱠᱟᱱ ᱛᱟᱵᱚᱱᱟ ᱨᱮᱜᱽᱲᱟ ᱴᱟᱢᱟᱠ ᱞᱤᱭᱮ᱾ ᱛᱮᱦᱮᱧ ᱦᱟᱸᱜ ᱱᱚᱰᱮ ᱫᱚ ᱫᱷᱚᱨᱱᱚ ᱯᱨᱚᱫᱚᱨᱥᱚᱱ ᱨᱮᱠᱚ ᱫᱩᱲᱩᱵ ᱠᱟᱱᱟ᱾ ᱟᱨ ᱱᱚᱰᱮ ᱦᱟᱸᱜ ᱠᱤᱪᱷᱩ ᱜᱟᱱ ᱜᱚᱢᱠᱮᱧ ᱧᱟᱢ ᱠᱟᱜ ᱠᱚᱣᱟ, ᱛᱟᱭᱚᱢ ᱨᱮᱯᱮ ᱧᱮᱞᱮᱫ ᱠᱷᱟᱱ ᱡᱚᱱᱛᱚᱨ ᱢᱚᱱᱛᱚᱨ ᱢᱤᱫᱴᱮᱱ ᱚᱞ ᱠᱟᱱᱟ᱾ ᱟᱨ ᱚᱸᱰᱮ ᱜᱮ ᱦᱟᱸᱜ ᱜᱚᱢᱠᱮᱧ ᱧᱟᱢ ᱠᱟᱜ ᱠᱚᱣᱟ, ᱟᱫᱚ ᱩᱱᱠᱩ ᱥᱟᱶ ᱤᱧ ᱜᱟᱞᱢᱟᱨᱟᱣᱟ, ᱟᱯᱮ ᱧᱮᱞ ᱛᱮ ᱛᱟᱦᱮᱱ ᱛᱟᱵᱚᱱ ᱯᱮ᱾ ᱡᱚᱦᱟᱨ ᱜᱮ ᱜᱚᱢᱠᱮ, ᱚᱠᱟ ᱠᱷᱚᱡ ᱯᱮ ᱦᱮᱡ ᱠᱟᱱ ᱛᱟᱵᱚᱱᱟ? ᱡᱚᱦᱟᱨ ᱜᱮ, ᱟᱞᱮ ᱫᱚ ᱦᱮᱡ ᱟᱠᱟᱱᱟᱞᱮ ᱳᱭᱮᱥᱴ ᱵᱮᱝᱜᱚᱞ ᱨᱮᱱᱟᱜ ᱦᱩᱜᱽᱞᱤ ᱡᱮᱞᱟ ᱯᱟᱦᱴᱟ ᱠᱷᱚᱱ᱾ ᱟᱪᱪᱷᱟ, ᱯᱳᱭᱞᱳ ᱟᱢᱟᱜ ᱩᱯᱨᱩᱢ ᱞᱟᱹᱭ ᱢᱮ᱾ ᱤᱧᱟᱹᱜ ᱩᱯᱨᱩᱢ ᱫᱚ, ᱤᱧᱟᱹᱜ ᱧᱩᱛᱩᱢ ᱫᱚ ᱥᱩᱫᱷᱤᱨ ᱢᱩᱨᱢᱩ ᱠᱟᱹᱱᱟᱹᱧ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱥᱩᱥᱟᱹᱨᱤᱭᱟᱹ ᱞᱮᱠᱟᱛᱤᱧ ᱠᱟᱹᱢᱤᱭᱮᱫ ᱛᱟᱵᱚᱱᱟ᱾ ᱟᱪᱪᱷᱟ, ᱞᱟᱹᱭ ᱛᱟᱵᱚᱱ ᱢᱮ, ᱱᱚᱰᱮ ᱪᱮᱫ ᱞᱟᱹᱜᱤᱫ ᱯᱮ ᱦᱮᱡ ᱥᱮᱴᱮᱨ ᱠᱟᱱ ᱛᱟᱵᱚᱱᱟ ᱛᱮᱦᱮᱧ? ᱱᱚᱰᱮ ᱫᱚ ᱦᱮᱡ ᱦᱩᱭ ᱟᱠᱟᱱᱟ, ᱱᱚᱣᱟ ᱦᱚᱛᱮ ᱛᱮ ᱦᱮᱡ ᱦᱩᱭ ᱟᱠᱟᱱᱟ, ᱡᱟᱦᱟᱸ ᱟᱵᱚ ᱡᱟᱦᱟᱸ ᱥᱟᱱᱛᱟᱲ ᱦᱚᱯᱚᱱ, ᱢᱟᱱᱮ ᱟᱹᱫᱤᱵᱟᱹᱥᱤ ᱵᱷᱤᱛᱨᱤ ᱨᱮ ᱟᱵᱚ ᱢᱤᱫᱴᱟᱝ ᱡᱟᱹᱛ ᱞᱮᱠᱟᱛᱮ ᱦᱟᱹᱴᱤᱧ ᱢᱮᱱᱟᱜ ᱵᱚᱱᱟ᱾ ᱟᱵᱚᱣᱟᱜ ᱡᱟᱱᱟᱢ ᱟᱲᱟᱝ ᱢᱮᱱᱟᱜ ᱛᱟᱵᱚᱱᱟ ᱱᱤᱡᱚᱥᱥᱚ, ᱟᱵᱚᱣᱟᱜ ᱵᱷᱟᱥᱟ ᱱᱤᱡᱚᱥᱥᱚ ᱢᱮᱱᱟᱜ ᱛᱟᱵᱚᱱᱟ, ᱟᱵᱚᱣᱟᱜ ᱯᱟᱹᱨᱥᱤ ᱱᱤᱡᱚᱥᱥᱚ ᱢᱮᱱᱟᱜ ᱛᱟᱵᱚᱱᱟ, ᱟᱵᱚᱣᱟᱜ ᱞᱟᱠᱪᱟᱨ ᱱᱤᱡᱚᱥᱥᱚ ᱢᱮᱱᱟᱜ ᱛᱟᱵᱚᱱᱟ᱾ ᱮᱱᱛᱮ ᱨᱮᱦᱚᱸ ᱟᱹᱛ ᱨᱮᱱ ᱢᱟᱱᱣᱟ ᱠᱟᱱ ᱨᱮᱦᱚᱸ ᱵᱚᱱ, ᱱᱤᱛ ᱦᱚᱸ ᱫᱷᱟᱹᱨᱤᱡ ᱱᱩᱭ ᱵᱷᱟᱨᱚᱛ ᱥᱚᱨᱠᱟᱨ ᱟᱵᱚ ᱵᱮᱫᱷᱚᱨᱚᱢ ᱞᱮᱠᱟᱛᱮ ᱱᱤᱛ ᱦᱚᱸᱭ ᱧᱮᱞᱮᱫ ᱵᱚᱣᱟᱭ᱾ ᱚᱱᱟᱛᱮ ᱟᱵᱚ ᱥᱟᱱᱛᱟᱲ ᱦᱚᱯᱚᱱ ᱫᱚ ᱥᱟᱹᱨᱤ ᱫᱷᱚᱨᱚᱢ ᱦᱚᱲ ᱠᱟᱱᱟ ᱵᱚᱱ, ᱥᱟᱹᱨᱤ ᱵᱚᱱ ᱨᱚᱲᱟ, ᱥᱟᱹᱨᱤᱭᱟᱜ ᱠᱟᱞᱪᱟᱨ ᱛᱟᱵᱚᱱ, ᱥᱟᱱᱟᱢᱟᱜ ᱜᱮ ᱥᱟᱹᱨᱤᱭᱟᱜ ᱠᱟᱱ ᱛᱟᱵᱚᱣᱟ᱾ ᱚᱱᱟ ᱞᱮᱠᱟᱛᱮ ᱛᱮᱦᱮᱧ ᱱᱩᱭ ᱫᱤᱞᱞᱤ ᱡᱚᱱᱛᱨᱚ ᱢᱚᱱᱛᱚᱨ ᱨᱮ ᱦᱮᱡ ᱦᱩᱭ ᱟᱠᱟᱱᱟ ᱥᱟᱹᱨᱤ ᱫᱷᱚᱨᱚᱢ ᱨᱮᱱᱟᱜ ᱠᱳᱰ ᱧᱟᱢ ᱵᱟᱠᱷᱨᱟ ᱛᱮ ᱫᱤᱞᱞᱤ ᱫᱚᱨᱵᱟᱨ᱾ ᱟᱪᱪᱷᱟ ᱜᱚᱢᱠᱮ, ᱦᱟᱸᱜ ᱠᱚᱭᱮᱠ ᱫᱤᱱ ᱞᱟᱦᱟ ᱨᱮᱜᱮ ᱦᱟᱸᱜ ᱥᱤᱵ ᱵᱚᱦᱚᱜ ᱨᱮ ᱫᱟᱜ ᱫᱩᱞ ᱯᱟᱨᱚᱢ ᱮᱱᱟ, ᱡᱟᱦᱟᱸ ᱫᱚ ᱪᱷᱟᱹᱛᱤᱠ ᱠᱚᱨᱮᱱ ᱵᱚᱸᱜᱟ ᱠᱟᱱᱟᱭ᱾ ᱚᱱᱠᱟ ᱜᱮ ᱦᱟᱸᱜ ᱟᱵᱟᱨ ᱥᱚᱨᱚᱥᱚᱛᱤ ᱯᱩᱡᱟᱹᱢ ᱢᱮᱱ, ᱫᱮᱵᱤ ᱯᱩᱡᱟᱹᱢ ᱢᱮᱱ, ᱠᱟᱹᱞᱤ ᱯᱩᱡᱟᱹᱢ ᱢᱮᱱ, ᱱᱤᱛᱚᱜ ᱦᱟᱸᱜ ᱧᱮᱞᱚᱜ ᱠᱟᱱᱟ ᱟᱵᱚ ᱟᱹᱫᱤᱵᱟᱹᱥᱤ ᱠᱚᱢᱟ ᱦᱮᱸ ᱜᱮ, ᱚᱱᱟ ᱥᱟᱶ ᱥᱟᱶᱛᱮ ᱟᱵᱚ ᱥᱟᱱᱛᱟᱲ ᱚᱲᱟᱜ ᱨᱮᱦᱚᱸ ᱧᱮᱞᱚᱜ ᱠᱟᱱᱟ ᱱᱚᱝᱠᱟᱱᱟᱜ ᱠᱚ ᱵᱚᱸᱜᱟ ᱵᱩᱨᱩᱭᱮᱫᱟ᱾ ᱩᱱᱠᱩ ᱠᱚ ᱦᱚᱲ ᱞᱟᱹᱜᱤᱫ ᱪᱮᱫ ᱵᱟᱨᱛᱟᱢ ᱮᱢᱟ ᱠᱚᱣᱟ? ᱟᱫᱚ ᱱᱚᱣᱟᱧ ᱢᱮᱱᱟ, ᱩᱱᱠᱩ ᱞᱟᱹᱭ ᱛᱮᱫᱚ ᱟᱵᱚᱨᱮᱱ ᱥᱟᱱᱛᱟᱲ ᱦᱚᱯᱚᱱ ᱠᱚ ᱡᱟᱦᱟᱸ ᱟᱛᱳ ᱚᱲᱟᱜ ᱨᱮ ᱥᱮ ᱥᱚᱦᱚᱨ ᱱᱟᱜᱟᱨ ᱨᱮᱜᱮ ᱵᱮᱥᱤ ᱵᱮᱥᱤ ᱧᱚᱜ ᱱᱩᱠᱩ ᱫᱚᱠᱚ ᱱᱚᱝᱠᱟᱭᱮᱱᱟ, ᱦᱤᱱᱫᱩ ᱠᱚ ᱥᱟᱶ ᱛᱮᱠᱚ ᱥᱚᱲᱮ ᱢᱮᱥᱟᱭᱮᱱᱟ, ᱟᱯᱱᱟᱨᱟᱜ ᱟᱹᱨᱤᱪᱟᱹᱞᱤ ᱴᱷᱮᱱ ᱠᱷᱚᱱ ᱠᱚ ᱟᱫ ᱮᱱᱟ, ᱟᱯᱱᱟᱨᱟᱜ ᱫᱷᱚᱨᱚᱢ ᱠᱚᱨᱚᱢ ᱴᱷᱮᱱ ᱠᱚ ᱟᱫ ᱮᱱᱟ, ᱟᱯᱱᱟᱨᱟᱜ ᱵᱚᱸᱜᱟ ᱵᱩᱨᱩ ᱴᱷᱮᱱ ᱠᱚ ᱟᱫ ᱮᱱᱟ, ᱟᱯᱱᱟᱨᱟᱜ ᱞᱟᱠᱪᱟᱨ ᱴᱷᱮᱱ ᱠᱷᱚᱱ ᱦᱚᱸᱠᱚ ᱟᱫᱚᱜ ᱠᱟᱱᱟ᱾ ᱟᱫ ᱟᱫ ᱛᱮ ᱩᱱᱠᱩ ᱫᱚᱠᱚ ᱟᱫ ᱪᱟᱵᱟ, ᱢᱟᱱᱮ ᱢᱩᱪᱟᱹᱫ ᱨᱮᱜᱮ ᱞᱮᱴᱮᱵ ᱞᱮᱴᱮᱵᱚᱜ ᱠᱟᱱᱟ᱾ ᱟᱫᱚ ᱧᱩᱛ ᱜᱮ ᱫᱷᱩᱸᱛ ᱜᱮᱠᱚ ᱧᱮᱞ ᱧᱟᱢ ᱮᱫᱟ, ᱪᱮᱫ ᱜᱮᱠᱚ ᱥᱟᱢᱟᱝ ᱨᱮᱠᱚ ᱧᱟᱢ ᱮᱫᱟ, ᱚᱱᱟ ᱜᱮᱠᱚ ᱟᱯᱱᱟᱨ ᱮᱫᱟ᱾ ᱢᱮᱱᱠᱷᱟᱱ ᱟᱵᱚ ᱥᱟᱱᱛᱟᱲᱟᱜ ᱫᱷᱚᱨᱚᱢ ᱡᱮᱢᱚᱱ ᱥᱟᱹᱨᱤ ᱠᱟᱱ ᱛᱟᱵᱚᱣᱟ, ᱟᱵᱚᱣᱟᱜ ᱫᱷᱚᱨᱚᱢ ᱥᱛᱷᱟᱱ ᱠᱟᱱᱟ ᱡᱟᱦᱮᱨ ᱛᱷᱟᱱ ᱟᱨ ᱢᱟᱹᱡᱷᱤ ᱛᱷᱟᱱ᱾ ᱟᱵᱚᱨᱮᱱ ᱵᱚᱸᱜᱟ ᱵᱩᱨᱩ ᱫᱚ ᱯᱨᱟᱠᱨᱤᱛᱤᱠ ᱨᱮᱱ ᱯᱩᱡᱟᱨᱚᱠ ᱠᱟᱱᱟ ᱵᱚᱱ᱾ ᱟᱵᱚᱨᱮᱱ ᱵᱚᱸᱜᱟ ᱵᱩᱨᱩ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱱᱩᱠᱩ ᱫᱚ ᱫᱤᱥᱚᱢ ᱵᱚᱸᱜᱟ ᱠᱟᱱᱟ ᱠᱚ᱾ ᱢᱮᱱᱠᱷᱟᱱ ᱟᱵᱚ ᱫᱚ ᱢᱩᱨᱛᱤ ᱵᱟᱵᱚᱱ ᱵᱚᱸᱜᱟᱭᱟ᱾ ᱥᱤᱵ ᱵᱚᱸᱜᱟ ᱟᱵᱚᱨᱮᱱ ᱵᱟᱝ ᱠᱟᱱᱟ ᱠᱚ, ᱥᱚᱨᱚᱥᱚᱛᱤ ᱵᱚᱸᱜᱟ ᱟᱵᱚᱭᱤᱡ ᱵᱟᱝ ᱠᱟᱱᱟᱭ, ᱥᱮ ᱱᱩᱭ ᱞᱚᱠᱠᱷᱤ ᱵᱚᱸᱜᱟ ᱞᱮᱠᱟᱛᱮ ᱡᱟᱦᱟᱸᱭ ᱠᱚ ᱥᱮᱵᱟᱭᱮ ᱠᱟᱱᱟ, ᱩᱱᱠᱩ ᱦᱚᱸᱠᱚ ᱵᱟᱝ ᱠᱟᱱᱟ᱾ ᱡᱟᱦᱟᱸ ᱥᱟᱱᱛᱟᱲ ᱠᱚ ᱟᱫ ᱟᱠᱟᱱ ᱛᱟᱵᱚᱱ, ᱩᱱᱠᱩ ᱥᱟᱱᱛᱟᱲ ᱜᱮ ᱚᱱᱠᱟᱱᱟᱜ ᱠᱚ ᱠᱟᱨᱵᱟᱨ ᱮᱫᱟ᱾ ᱛᱮᱦᱮᱧ ᱟᱯᱱᱟᱨ ᱯᱟᱦᱴᱟ ᱠᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱜᱚᱴᱟ ᱟᱛᱳ ᱠᱤ ᱟᱛᱳ ᱢᱟᱹᱡᱷᱤ ᱵᱟᱵᱟ ᱠᱚ ᱦᱤᱨᱤ ᱦᱩᱭᱩᱜ ᱠᱟᱱᱟ, ᱟᱨ ᱡᱟᱦᱟᱸ ᱟᱫᱚᱜ ᱠᱟᱱ ᱠᱚ ᱱᱩᱠᱩ ᱥᱟᱱᱛᱟᱲ ᱠᱚ ᱵᱩᱡᱽ ᱥᱮ ᱟᱹᱠᱤᱞᱚᱜ ᱡᱟᱭᱜᱟ ᱨᱮ ᱟᱹᱜᱩ ᱦᱩᱭᱩᱜ ᱠᱟᱱᱟ᱾ ᱫᱮᱞᱟ ᱵᱚᱱ ᱟᱵᱚ ᱥᱟᱱᱟᱢ ᱥᱟᱱᱛᱟᱲ ᱵᱚᱱ ᱢᱤᱫ ᱞᱮᱱ ᱜᱮ, ᱟᱵᱚ ᱫᱚ ᱥᱟᱹᱨᱤ ᱫᱷᱚᱨᱚᱢ ᱥᱟᱱᱛᱟᱲ ᱠᱟᱱᱟ ᱵᱚᱱ᱾ ᱟᱪᱪᱷᱟ ᱜᱚᱢᱠᱮ, ᱱᱚᱜᱼᱚᱭ ᱡᱮᱢᱚᱱ ᱟᱵᱚ ᱥᱟᱹᱨᱤ ᱫᱷᱚᱨᱚᱢ ᱵᱚᱱ ᱠᱷᱚᱡᱚᱜ ᱠᱟᱱᱟ, ᱱᱚᱝᱠᱟ ᱜᱮ ᱟᱵᱚ ᱥᱟᱱᱛᱟᱲ ᱠᱚᱜᱮ ᱟᱵᱟᱨ ᱩᱱᱠᱩ ᱦᱚᱸᱠᱚ ᱢᱮᱱᱫᱟ, "ᱵᱟᱝ, ᱟᱞᱮ ᱫᱚ ᱵᱤᱫᱤᱱ ᱫᱷᱚᱨᱚᱢ ᱠᱳᱰ ᱡᱟᱛᱮ ᱞᱮ ᱧᱟᱢ", ᱟᱫᱚᱢ ᱠᱚᱫᱚ ᱠᱚ ᱚᱱᱠᱟ ᱥᱟᱨᱱᱟ ᱫᱷᱚᱨᱚᱢ ᱠᱳᱰ ᱡᱟᱛᱮ ᱞᱮ ᱧᱟᱢ᱾ ᱟᱫᱚ ᱱᱚᱜᱼᱚᱭ ᱡᱮ ᱟᱵᱚ ᱥᱟᱱᱛᱟᱲ ᱢᱩᱫᱽ ᱨᱮᱜᱮ ᱮᱴᱟᱜ ᱮᱴᱟᱜ ᱫᱷᱚᱨᱚᱢ ᱠᱳᱰ ᱠᱚ ᱠᱷᱚᱡᱚᱜ ᱠᱟᱱ ᱛᱟᱵᱚᱱᱟ, ᱥᱮ ᱮᱴᱟᱜ ᱮᱴᱟᱜ ᱫᱷᱚᱨᱚᱢ ᱠᱚ ᱞᱟᱹᱭᱮᱫ ᱛᱟᱵᱚᱱᱟ, ᱩᱱᱠᱩ ᱞᱟᱹᱜᱤᱫ ᱪᱮᱫ ᱮᱢ ᱢᱮᱱᱟ? ᱟᱵᱟᱨ ᱢᱤᱫ ᱵᱟᱨ ᱫᱚ ᱦᱟᱸᱜ ᱧᱮᱞ ᱠᱚᱣᱟ ᱠᱚᱭᱮᱠ ᱫᱤᱱ ᱞᱟᱦᱟᱨᱮ ᱥᱟᱹᱫᱷᱩ ᱫᱷᱚᱨᱚᱢ ᱠᱚ ᱯᱟᱸᱡᱟᱭᱮᱫ ᱛᱟᱵᱚᱱᱟ, ᱡᱟᱦᱟᱸ ᱫᱚ ᱜᱟᱝᱜᱟ ᱨᱮ ᱰᱟᱹᱵᱽᱨᱟᱹᱜ ᱠᱚ ᱪᱟᱞᱟᱜ ᱠᱟᱱ ᱛᱟᱵᱚᱱᱟ, ᱩᱱᱠᱩ ᱠᱚ ᱢᱮᱱᱫᱟ, "ᱟᱞᱮ ᱫᱚ ᱥᱟᱹᱫᱷᱩ ᱫᱷᱚᱨᱚᱢ ᱠᱳᱰ ᱞᱮ ᱠᱷᱚᱡᱟ᱾" ᱛᱟᱦᱞᱮ ᱩᱱᱠᱩ ᱡᱮ ᱟᱵᱚ ᱢᱩᱫᱽ ᱨᱮᱦᱚᱸ ᱱᱚᱜᱼᱚᱭ ᱡᱮ ᱫᱷᱚᱨᱚᱢ ᱠᱳᱰ ᱨᱮᱱᱟᱜ ᱦᱚᱸ ᱢᱤᱫᱴᱮᱱ ᱨᱟᱯᱟᱪᱟᱜ ᱞᱮᱠᱟ, ᱥᱮ ᱟᱵᱚᱨᱮᱱ ᱦᱚᱲ ᱜᱮ ᱟᱵᱚ ᱠᱚ ᱦᱟᱲᱟᱜ ᱵᱚᱱ ᱞᱮᱠᱟ, ᱩᱱᱠᱩ ᱦᱚᱲ ᱞᱟᱹᱜᱤᱫ ᱪᱮᱫ ᱵᱟᱨᱛᱟᱢ ᱮᱢᱟ? ᱱᱩᱠᱩ ᱞᱟᱹᱜᱤᱫ ᱫᱚ ᱱᱚᱣᱟ ᱵᱟᱨᱛᱟᱧ ᱮᱢ ᱛᱟᱵᱚᱱᱟ, ᱡᱟᱦᱟᱸ ᱫᱚ ᱮᱱᱟᱱ ᱦᱚᱧ ᱢᱮᱱᱮᱫ ᱛᱟᱦᱮᱸ ᱠᱟᱱᱟ, ᱱᱤᱛ ᱦᱚᱧ ᱢᱮᱱᱮᱫ ᱠᱟᱱ ᱛᱟᱦᱮᱸ ᱠᱟᱱᱟ, ᱱᱩᱠᱩ ᱫᱚᱠᱚ ᱟᱫ ᱟᱠᱟᱱ ᱛᱟᱵᱚᱣᱟ᱾ ᱟᱪᱪᱷᱟ, ᱱᱩᱠᱩ ᱦᱚᱸᱠᱚ ᱟᱫ ᱠᱟᱱᱟ? ᱟᱫ ᱥᱟᱱᱛᱟᱲ ᱠᱟᱱᱟ ᱠᱚ᱾ ᱡᱟᱦᱟᱸᱭ ᱛᱮᱦᱮᱧ ᱮ ᱢᱮᱱᱚᱜ ᱠᱟᱱ ᱫᱚ, "ᱤᱧ ᱫᱚ ᱤᱥᱟᱹᱭ ᱫᱷᱚᱨᱚᱢ ᱠᱟᱹᱱᱟᱹᱧ", ᱦᱟᱹᱱᱤ ᱢᱮᱱᱫᱟᱭ, "ᱤᱧ ᱫᱚ ᱥᱟᱨᱱᱟ ᱫᱷᱚᱨᱚᱢ ᱠᱟᱹᱱᱟᱹᱧ", ᱱᱚᱜᱼᱚ ᱱᱚᱝᱠᱟᱱᱟᱜ ᱥᱟᱱᱛᱟᱲ ᱠᱚ ᱵᱤᱵᱷᱤᱱᱱᱚ ᱫᱷᱚᱨᱚᱢ ᱨᱮᱠᱚ ᱠᱚᱱᱵᱷᱟᱨᱴᱚᱜ ᱠᱟᱱᱟ, ᱟᱫᱚᱜ ᱠᱟᱱᱟ ᱠᱚ᱾ ᱩᱱᱠᱩ ᱵᱟᱠᱚ ᱵᱩᱡᱽ ᱫᱟᱲᱮᱭᱟᱜ ᱠᱟᱱᱟ ᱡᱮ ᱤᱧ ᱫᱚᱧ ᱥᱟᱱᱛᱟᱲ ᱠᱟᱱᱟ, ᱤᱧᱟᱹᱜ ᱡᱟᱹᱛ ᱵᱷᱮᱜᱟᱨ ᱜᱮᱭᱟ, ᱤᱧᱟᱹᱜ ᱞᱟᱠᱪᱟᱨ ᱵᱷᱮᱜᱟᱨ ᱜᱮᱭᱟ, ᱤᱧᱟᱹᱜ ᱟᱹᱨᱤᱪᱟᱹᱞᱤ ᱵᱷᱮᱜᱟᱨ ᱜᱮᱭᱟ, ᱤᱧ ᱨᱮᱱ ᱵᱚᱸᱜᱟ ᱵᱩᱨᱩ ᱠᱚ ᱵᱷᱮᱜᱟᱨ ᱜᱮᱭᱟ, ᱤᱧᱟᱹᱜ ᱵᱚᱸᱜᱟ ᱵᱩᱨᱩᱣᱟᱜ ᱛᱷᱟᱱ ᱵᱟᱛᱟᱱ ᱦᱚᱸ ᱵᱷᱮᱜᱟᱨ ᱜᱮᱛᱤᱧᱟ, ᱤᱧᱟᱹᱜ ᱵᱤᱱᱛᱤ ᱵᱟᱠᱷᱮᱲ ᱦᱚᱸ ᱵᱷᱮᱜᱟᱨ ᱜᱮᱛᱤᱧᱟ᱾ ᱛᱟᱦᱚᱞᱮ ᱥᱟᱱᱛᱟᱲ ᱫᱚ ᱚᱠᱟ ᱨᱮᱵᱚᱱ ᱵᱚᱸᱜᱟ ᱵᱩᱨᱩᱜᱼᱟ? ᱥᱟᱱᱛᱟᱲ ᱫᱚᱵᱚᱱ ᱵᱚᱸᱜᱟ ᱵᱩᱨᱩᱜᱼᱟ ᱢᱟᱹᱡᱷᱤ ᱛᱷᱟᱱ ᱟᱨ ᱡᱟᱦᱮᱨ ᱛᱷᱟᱱ ᱨᱮ᱾ ᱱᱤᱭᱟᱹ ᱡᱟᱭᱜᱟ ᱨᱮ ᱟᱵᱚ ᱵᱚᱱ ᱵᱚᱸᱜᱟ ᱵᱩᱨᱩᱜᱼᱟ᱾ ᱛᱟᱦᱚᱞᱮ ᱛᱮᱦᱮᱧ ᱥᱟᱨᱱᱟ ᱡᱟᱦᱟᱸᱭ ᱠᱚ ᱢᱮᱱᱚᱜ ᱠᱟᱱ, ᱱᱩᱠᱩ ᱫᱚ ᱚᱠᱟ ᱨᱮᱠᱚ ᱵᱚᱸᱜᱟ ᱵᱩᱨᱩᱜᱼᱟ? ᱱᱩᱠᱩᱣᱟᱜ ᱫᱚ ᱥᱟᱨᱱᱟ ᱢᱟᱭᱭᱟ ᱢᱮᱱᱛᱮ ᱢᱤᱫᱴᱟᱝ ᱡᱟᱭᱜᱟ ᱢᱮᱱᱟᱜ ᱛᱟᱠᱚᱣᱟ, ᱚᱱᱟ ᱡᱟᱭᱜᱟ ᱨᱮ᱾ ᱟᱨ ᱱᱚᱣᱟ ᱥᱟᱨᱱᱟ ᱡᱟᱦᱟᱸᱭ ᱠᱚ ᱢᱮᱱᱚᱜ ᱠᱟᱱ, ᱱᱩᱠᱩ ᱫᱚ ᱟᱹᱫᱤᱵᱟᱹᱥᱤ ᱠᱚ ᱞᱟᱹᱭ ᱞᱮᱠᱷᱟᱱ ᱢᱚᱱᱮ ᱦᱚᱭ ᱴᱷᱤᱠᱚᱜᱼᱟ᱾ ᱥᱟᱱᱛᱟᱲ ᱞᱟᱹᱭ ᱛᱮᱫᱚ ᱯᱟᱞᱮᱱ ᱥᱟᱨᱱᱟ ᱫᱷᱚᱨᱚᱢ ᱫᱚ ᱞᱟᱹᱭ ᱫᱚ ᱮᱠᱟᱞ ᱵᱟᱝ ᱴᱷᱤᱠᱚᱜ ᱠᱟᱱ ᱞᱮᱠᱟᱜᱮ ᱤᱧᱟᱹᱜ ᱟᱹᱭᱠᱟᱹᱣ ᱛᱮ, ᱤᱧᱟᱹᱜ ᱵᱩᱡᱽ ᱛᱤᱧ ᱢᱚᱱᱮ ᱡᱚᱝ ᱠᱟᱱᱟ᱾ ᱟᱪᱪᱷᱟ, ᱢᱤᱫ ᱵᱟᱨ ᱦᱚᱲᱟᱜ ᱠᱩᱠᱞᱤ ᱦᱟᱸᱜ ᱱᱤᱭᱟᱹ ᱡᱮ ᱟᱵᱚ ᱫᱚ ᱡᱩᱢᱤᱫᱚᱜ ᱦᱩᱭᱩᱜ ᱛᱟᱵᱚᱱᱟ, ᱡᱩᱢᱤᱫ ᱠᱟᱠᱷᱟᱱ ᱛᱮ ᱥᱟᱨᱱᱟ ᱫᱷᱚᱨᱚᱢ ᱞᱟᱹᱭ ᱦᱩᱭᱩᱜ ᱛᱟᱵᱚᱱᱟ ᱥᱮ ᱥᱟᱨᱱᱟ ᱫᱷᱚᱨᱚᱢ ᱠᱳᱰ ᱦᱟᱛᱟᱣ ᱦᱩᱭᱩᱜ ᱛᱟᱵᱚᱱᱟ, ᱟᱨ ᱵᱟᱠᱷᱟᱡ ᱫᱚ ᱵᱟᱵᱚᱱ ᱡᱩᱢᱤᱫᱚᱜᱼᱟ᱾ ᱠᱤ ᱫᱷᱚᱨᱚᱢ ᱪᱷᱟᱲᱟ ᱠᱤ ᱟᱨ ᱡᱩᱢᱤᱫ ᱨᱮᱱᱟᱜ ᱠᱳᱱᱳ ᱯᱚᱱᱛᱷᱟ ᱵᱟᱹᱱᱩᱜ ᱛᱟᱵᱚᱱᱟ? ᱠᱩᱠᱞᱤ ᱟᱢ ᱴᱷᱮᱱ᱾ ᱮᱠᱫᱚᱢ ᱫᱷᱚᱨᱚᱢ ᱪᱷᱟᱲᱟ ᱡᱩᱢᱤᱫ ᱨᱮᱱᱟᱜ ᱡᱟᱭᱜᱟ ᱢᱮᱱᱟᱜ ᱛᱟᱵᱚᱱᱟ᱾ ᱱᱤᱛᱚᱜ ᱟᱵᱚᱣᱟᱜ ᱟᱹᱨᱤᱪᱟᱹᱞᱤ ᱛᱮᱵᱚᱱ ᱡᱩᱢᱤᱫᱚᱜ ᱠᱟᱱᱟ, ᱟᱵᱚᱣᱟᱜ ᱡᱟᱱᱟᱢ ᱯᱟᱹᱨᱥᱤ ᱛᱮ ᱟᱵᱚ ᱵᱚᱱ ᱡᱩᱢᱤᱫᱚᱜ ᱠᱟᱱᱟ, ᱟᱵᱚᱣᱟᱜ ᱞᱟᱠᱪᱟᱨ ᱛᱮ ᱟᱵᱚ ᱵᱚᱱ ᱡᱩᱢᱤᱫᱚᱜ ᱠᱟᱱᱟ᱾ ᱡᱩᱢᱤᱫ ᱨᱮᱱᱟᱜ ᱡᱟᱭᱜᱟ ᱫᱚ ᱟᱭᱢᱟ ᱢᱮᱱᱟᱜ ᱛᱟᱵᱚᱱᱟ᱾ ᱱᱤᱛᱚᱜ ᱚᱞᱚᱜ ᱯᱚᱲᱦᱚᱱ ᱛᱮᱦᱚᱸ ᱟᱵᱚ ᱵᱚᱱ ᱡᱩᱢᱤᱫᱚᱜ ᱠᱟᱱ ᱜᱮᱭᱟ᱾ ᱡᱟᱦᱟᱸ ᱚᱞᱪᱤᱠᱤ ᱥᱤᱥᱤᱨᱡᱟᱹᱣᱤᱡ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱥᱟᱱᱛᱟᱲ ᱦᱚᱯᱚᱱ ᱠᱚ ᱵᱟᱨᱟᱦᱤ ᱞᱮᱠᱟᱛᱮ ᱡᱟᱦᱟᱸ ᱛᱚᱞ ᱩᱨᱤᱡᱚᱜ ᱨᱮᱱᱟᱜ ᱢᱤᱫᱴᱟᱝ ᱡᱟᱭᱜᱟᱭ ᱮᱢ ᱟᱠᱟᱫ ᱵᱚᱱᱟᱭ, ᱚᱱᱟ ᱛᱮᱦᱚᱸ ᱟᱵᱚ ᱵᱚᱱ ᱡᱩᱢᱤᱫᱚᱜ ᱠᱟᱱ ᱜᱮᱭᱟ᱾ ᱠᱷᱟᱱ ᱱᱤᱛᱚᱜ ᱢᱤᱫ ᱵᱟᱨ ᱥᱟᱱᱛᱟᱲ ᱠᱚ ᱡᱟᱦᱟᱸᱭ ᱠᱚ ᱟᱹᱣᱞᱟᱹᱣ ᱟᱠᱟᱱ ᱛᱟᱵᱚᱱᱟ, ᱱᱚᱣᱟ ᱛᱟᱞᱟ ᱛᱮᱜᱮ ᱩᱱᱠᱩ ᱦᱚᱸ ᱡᱚᱛᱷᱟᱛ ᱡᱟᱭᱜᱟ ᱨᱮ ᱟᱹᱜᱩ ᱜᱟᱱᱚᱜᱼᱟ᱾ ᱮᱵᱚᱝ ᱟᱵᱚ ᱵᱚᱱ ᱡᱩᱢᱤᱫᱚᱜ ᱠᱟᱱ ᱜᱮᱭᱟ ᱟᱨ ᱵᱚᱱ ᱡᱤᱛᱠᱟᱹᱨᱚᱜ ᱠᱟᱱ ᱜᱮᱭᱟ, ᱥᱟᱹᱨᱤ ᱫᱷᱚᱨᱚᱢ ᱠᱳᱰ ᱟᱵᱚ ᱵᱚᱱ ᱧᱟᱢᱮᱫ ᱠᱟᱱ ᱜᱮᱭᱟ᱾ ᱱᱚᱣᱟ ᱫᱚ ᱟᱥ ᱢᱮᱱᱟᱜ ᱛᱟᱵᱚᱱᱟ ᱥᱟᱱᱟᱢ ᱥᱟᱱᱛᱟᱲᱟᱜ᱾ ᱟᱫᱚ ᱜᱚᱢᱠᱮ, ᱡᱮᱦᱮᱛᱩ ᱟᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱱ ᱛᱟᱵᱚᱱᱟ, ᱟᱫᱚ ᱚᱱᱟ ᱦᱤᱥᱟᱹᱵ ᱛᱮ ᱢᱤᱫᱴᱮᱱ ᱢᱩᱪᱟᱹᱫ ᱠᱩᱠᱞᱤ ᱜᱤᱧ ᱫᱚᱦᱚᱭᱮᱫᱟ᱾ ᱡᱮᱢᱚᱱ ᱮᱴᱟᱜ ᱠᱚᱣᱟᱜ ᱫᱚ ᱠᱟᱥᱴᱚᱢᱟᱨᱤ ᱞᱚ ᱦᱮᱱᱟᱜ ᱛᱟᱠᱚᱣᱟ, ᱡᱮᱢᱚᱱ ᱦᱤᱱᱫᱩ ᱠᱚᱣᱟᱜ ᱢᱮᱱᱟ, ᱢᱩᱥᱞᱟᱹ ᱠᱚᱣᱟᱜ ᱟᱵᱟᱨ ᱱᱤᱡᱚᱥᱥᱚ ᱯᱟᱨᱥᱚᱱᱟᱞ ᱞᱚ ᱦᱮᱱᱟᱜ ᱛᱟᱠᱚᱣᱟ᱾ ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱛᱚᱨᱚᱯ ᱠᱷᱚᱱ ᱛᱤᱥ ᱯᱮ ᱚᱞ ᱛᱟᱵᱚᱱᱟ ᱟᱵᱚᱣᱟᱜ ᱦᱚᱸ ᱱᱚᱝᱠᱟᱱᱟᱜ ᱢᱤᱫᱴᱮᱱ, ᱟᱯᱮ ᱡᱮᱦᱮᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱱᱟ ᱯᱮ, ᱟᱯᱮᱭᱟᱜ ᱫᱟᱭ ᱫᱟᱭᱤᱛᱛᱚ ᱠᱟᱱᱟ ᱡᱮ ᱟᱵᱚᱣᱟᱜ ᱦᱚᱸ ᱢᱤᱫᱴᱮᱱ ᱯᱟᱨᱥᱚᱱᱟᱞ ᱞᱚ, ᱡᱮᱴᱟ ᱚᱱᱟ ᱫᱚ ᱟᱯᱮ ᱜᱮ ᱡᱚᱛᱷᱟᱛ ᱯᱮ ᱚᱞ ᱫᱟᱲᱮᱭᱟᱜᱼᱟ ᱥᱮ ᱯᱮ ᱨᱟᱹᱠᱷᱤ ᱡᱚᱜᱟᱣ ᱫᱟᱲᱮᱭᱟᱜᱼᱟ, ᱚᱱᱟ ᱚᱞ ᱠᱟᱛᱮ ᱠᱮᱱᱫᱨᱚ ᱥᱚᱨᱠᱟᱨ ᱴᱷᱮᱱ ᱛᱤᱥ ᱵᱚᱱ ᱫᱟᱹᱠᱷᱤᱞᱟ, ᱱᱚᱜᱼᱚ ᱱᱤᱭᱟᱹ ᱞᱤᱭᱮ ᱛᱷᱚᱲᱟ᱾ ᱟᱫᱚ ᱱᱚᱣᱟ ᱞᱟᱹᱭ ᱛᱮᱫᱚ ᱱᱚᱣᱟᱧ ᱢᱮᱱ ᱮᱫᱟ, ᱟᱵᱚᱣᱟᱜ ᱱᱤᱡᱚᱥᱥᱚ ᱠᱟᱥᱴᱚᱢᱟᱨᱤ ᱞᱚ ᱡᱟᱛᱮ ᱡᱚᱛᱷᱟᱛ ᱵᱟ ᱠᱮᱴᱮᱡ ᱥᱟᱺᱦᱤᱡ ᱚᱞᱚᱜ ᱢᱟ ᱥᱮ ᱚᱞ ᱛᱚᱞᱚᱜ ᱢᱟ, ᱱᱚᱣᱟ ᱞᱟᱹᱜᱤᱫ ᱫᱚ ᱠᱟᱹᱢᱤ ᱦᱚᱨᱟ ᱫᱚ ᱤᱛᱤᱢᱚᱫᱽᱫᱷᱮ ᱵᱟᱹᱭ ᱵᱟᱹᱭ ᱛᱮ ᱞᱟᱦᱟ ᱨᱮᱱᱟᱜ ᱠᱩᱨᱩᱢᱩᱴᱩ ᱦᱟᱛᱟᱣ ᱦᱩᱭ ᱟᱠᱟᱱᱟ᱾ ᱟᱪᱪᱷᱟ, ᱟᱪᱪᱷᱟ᱾ ᱵᱟ ᱠᱟᱹᱢᱤ ᱦᱚᱸ ᱞᱟᱦᱟᱜ ᱠᱟᱱ ᱜᱮᱭᱟ ᱵᱟᱹᱭ ᱵᱟᱹᱭ ᱛᱮ᱾ ᱢᱤᱫᱴᱟᱝ ᱠᱟᱥᱴᱚᱢᱟᱨᱤ ᱞᱚ ᱚᱞ ᱛᱚᱞ ᱞᱟᱹᱜᱤᱫ ᱛᱮ ᱢᱤᱫᱴᱟᱝ ᱚᱠᱛᱚ ᱞᱟᱜᱟᱜᱼᱟ, ᱡᱟᱦᱟᱸ ᱫᱚ ᱫᱤᱨᱜᱷᱚ ᱢᱤᱫᱴᱟᱝ ᱚᱠᱛᱚ ᱞᱟᱜᱟᱜᱼᱟ, ᱛᱚᱵᱮᱭᱮᱱᱟ ᱚᱱᱟ ᱚᱞ ᱥᱚᱢᱵᱷᱚᱵ ᱠᱟᱱᱟ᱾ ᱮᱴᱟᱜᱟᱜ ᱫᱚ ᱵᱟᱝ ᱠᱟᱱᱟ, ᱢᱤᱫᱴᱟᱝ ᱚᱱᱚᱬᱦᱮᱧ ᱚᱞ ᱜᱚᱫ ᱠᱟᱫᱟ ᱟᱨ ᱜᱟᱱ ᱴᱷᱤᱠ ᱮᱱ ᱛᱤᱧᱟ, ᱚᱱᱠᱟ ᱫᱚ ᱵᱟᱝ ᱠᱟᱱᱟ᱾ ᱱᱚᱣᱟ ᱡᱟᱦᱟᱸ ᱠᱟᱥᱴᱚᱢᱟᱨᱤ ᱞᱚ, ᱢᱤᱫᱴᱟᱝ ᱡᱟᱹᱛᱤᱭᱟᱜ ᱢᱮᱨᱩᱫᱚᱱᱰᱚ ᱠᱟᱱᱟ, ᱚᱱᱟ ᱚᱞ ᱞᱟᱹᱜᱤᱫ ᱛᱮᱫᱚ ᱢᱤᱫᱴᱟᱝ ᱚᱠᱛᱚ ᱦᱟᱛᱟᱣ ᱦᱩᱭᱩᱜᱼᱟ ᱵᱟ ᱞᱟᱜᱟᱜ ᱠᱟᱱ ᱛᱟᱵᱚᱱᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱵᱚ ᱥᱮᱫ ᱛᱟᱦᱮᱸ ᱠᱟᱱᱟ ᱢᱟᱱᱚᱛᱟᱱ ᱥᱩᱫᱷᱤᱨ ᱜᱚᱢᱠᱮ᱾ ᱱᱩᱭ ᱦᱟᱸᱜ ᱥᱟᱹᱨᱤ ᱫᱷᱚᱨᱚᱢ ᱞᱟᱹᱲᱦᱟᱹᱭ ᱨᱮ ᱦᱮᱡ ᱠᱟᱱ ᱛᱟᱵᱚᱱᱟ, ᱟᱨ ᱚᱱᱟ ᱥᱟᱶᱛᱮ ᱵᱟᱲᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱸ ᱟᱹᱰᱤ ᱢᱟᱨᱟᱝ ᱢᱤᱫᱴᱮᱱ ᱟᱹᱭᱩᱨᱤᱭᱟᱹ ᱠᱟᱱᱟᱭ᱾ ᱢᱟ ᱮᱱᱠᱷᱟᱱ ᱜᱚᱢᱠᱮ, ᱥᱟᱱᱟᱢ ᱠᱚᱜᱮ ᱢᱟ ᱡᱚᱦᱟᱨ ᱜᱮ, ᱡᱚᱦᱟᱨ ᱜᱮ᱾ महान देश का महान धर्म। सारी धर्म, सारी धर्म। We want सारी धर्म। सारी धर्म, सारी धर्म। We want सारी धर्म कोड। सारी धर्म, सारी धर्म। We want सारी धर्म। सारी धर्म, सारी धर्म। महान देश का महान धर्म। सारी धर्म, सारी धर्म। महान देश का महान धर्म। सारी धर्म, सारी धर्म। देना होगा, देना होगा। ᱵᱟᱥ, ᱟᱫᱚ ᱛᱷᱤᱨᱚᱜ ᱯᱮ, ᱫᱚᱢᱮ ᱟᱫᱚ ᱛᱷᱤᱨᱚᱜ ᱢᱮ᱾